ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ ᱞᱮᱭᱟ᱾ ᱟᱨ ᱯᱮ ᱧᱮᱞ ᱮᱫᱟ, ᱱᱚᱜᱼᱚᱭ ᱠᱚᱯᱤ ᱛᱩᱫ ᱟᱠᱟᱱ ᱛᱟᱞᱮᱭᱟ᱾ ᱦᱟᱱᱮ ᱛᱤᱥ ᱠᱷᱚᱱᱤᱧ ᱩᱫᱩᱜ ᱟᱯᱮ ᱠᱟᱱᱟ, ᱠᱚᱯᱤ ᱞᱮ ᱨᱚᱦᱚᱭᱮᱫᱟ, ᱠᱚᱯᱤ ᱪᱟᱨᱟ᱾ ᱟᱨ ᱱᱚᱜᱼᱚᱭ ᱠᱚᱯᱤ ᱛᱩᱫ ᱟᱠᱟᱱᱟ ᱟᱨ ᱛᱮᱦᱮᱧ ᱜᱮ ᱯᱟᱹᱭᱞᱟᱹ ᱞᱮ ᱩᱛᱩᱭᱮᱫᱟ᱾ ᱵᱟ, ᱦᱚᱞᱟ ᱞᱤᱧ ᱩᱛᱩ ᱞᱮᱫᱟ, ᱢᱟᱱᱮ ᱦᱚᱞᱟ ᱤᱧ ᱜᱤᱧ ᱩᱛᱩ ᱞᱮᱫᱟ ᱟᱹᱞᱩ ᱟᱛᱮᱫ᱾ ᱟᱨ ᱛᱮᱦᱮᱧ ᱫᱚᱧ ᱩᱛᱩᱭ ᱞᱟᱹᱜᱤᱫ ᱦᱟᱹᱠᱩ ᱥᱟᱶᱛᱮ᱾ ᱢᱟᱱᱮ ᱟᱹᱰᱤ ᱫᱤᱱ ᱯᱚᱨᱮ ᱠᱚᱯᱤ ᱥᱮ, ᱟᱫᱚ ᱠᱚᱯᱤ ᱥᱤᱵᱤᱞ ᱠᱟᱱᱟ᱾ ᱯᱟᱹᱭᱞᱟᱹ ᱯᱟᱹᱭᱞᱟᱹ ᱫᱚ ᱡᱟᱦᱟᱱ ᱡᱤᱱᱤᱥ ᱜᱮ ᱥᱤᱵᱤᱞᱟ ᱥᱮ, ᱡᱮᱢᱚᱱ ᱠᱟᱞᱞᱟ ᱡᱚᱠᱷᱚᱱ ᱛᱩᱫᱩᱜᱼᱟ, ᱠᱟᱞᱞᱟ ᱥᱤᱵᱤᱞᱟ᱾ ᱱᱤᱛᱚᱜ ᱠᱚᱯᱤ ᱛᱩᱫ ᱟᱠᱟᱱᱟ, ᱠᱚᱯᱤ ᱥᱤᱵᱤᱞᱟ᱾ ᱟᱨ ᱪᱮᱫ ᱡᱚᱠᱷᱚᱱ ᱡᱮᱢᱚᱱ ᱥᱚᱵᱽᱡᱤ ᱛᱩᱫᱩᱜᱼᱟ, ᱚᱱᱠᱟ ᱥᱤᱵᱤᱞᱟ ᱯᱟᱹᱭᱞᱟᱹ ᱯᱟᱹᱭᱞᱟᱹ ᱫᱚ᱾ ᱱᱤᱛᱚᱜ ᱫᱚ ᱜᱮᱫ ᱦᱩᱭ ᱠᱟᱱ ᱛᱤᱧᱟ ᱟᱨ ᱩᱛᱩᱧ ᱪᱚᱸᱫᱟ ᱟᱠᱟᱫᱟ᱾ ᱟᱨ ᱚᱱᱟ ᱚᱲᱟᱜ ᱤᱧ ᱦᱮᱡ ᱮᱱᱟ, ᱪᱮᱫ ᱩᱛᱩᱧ ᱧᱮᱞ ᱞᱟᱹᱜᱤᱫ᱾ ᱢᱟᱱᱮ ᱠᱚᱯᱤ ᱦᱚᱸᱧ ᱵᱷᱟᱹᱡᱤ ᱠᱟᱫᱟ, ᱠᱚᱯᱤ ᱟᱨ ᱦᱟᱹᱠᱩᱧ ᱩᱛᱩ ᱠᱚ ᱞᱟᱹᱜᱤᱫ, ᱟᱨ ᱫᱟᱠᱟᱧ ᱪᱚᱸᱫᱟ ᱟᱠᱟᱫᱟ᱾ ᱟᱨ ᱵᱟᱵᱟ ᱦᱟᱹᱱᱤ ᱪᱮᱞᱮ ᱛᱟᱦᱮᱸ ᱪᱤᱠᱟᱹᱜ ᱠᱟᱱᱟ, ᱯᱤᱸᱰᱟᱹ ᱠᱷᱚᱱᱟᱜ ᱟᱬᱜᱚᱱ ᱠᱟᱱᱟ, ᱟᱨ ᱫᱚᱢᱮ ᱫᱩᱵᱟᱹᱜ ᱠᱟᱱᱟ᱾ ᱟᱨ ᱫᱟᱠᱟᱧ ᱢᱟ ᱪᱚᱸᱫᱟ ᱦᱚᱴᱚ ᱠᱟᱫᱟ, ᱚᱱᱟ ᱦᱚᱸ ᱟᱬᱜᱚᱭ ᱦᱩᱭᱩᱜᱼᱟ, ᱛᱟᱨᱯᱚᱨᱮ ᱫᱟᱠᱟ ᱞᱤᱧ ᱡᱚᱢᱟ᱾ ᱟᱨ ᱥᱮᱛᱟᱜ ᱞᱮ ᱫᱟᱜ ᱢᱟᱹᱰᱤ ᱞᱮᱫᱟ, ᱠᱟᱹᱴᱤᱡ ᱞᱤᱧ ᱡᱚᱢ ᱠᱟᱫᱟ, ᱟᱨ ᱱᱤᱛᱚᱜ ᱛᱤᱠᱤᱱ ᱵᱮᱲᱟ ᱫᱚ ᱞᱚᱞᱚ ᱫᱟᱠᱟ ᱜᱮ ᱡᱚᱢ ᱦᱩᱭᱩᱜᱼᱟ᱾ ᱪᱚᱞᱚ ᱫᱟᱠᱟ ᱩᱛᱩᱧ ᱤᱥᱤᱱ ᱞᱮᱫ ᱜᱮ, ᱫᱤᱭᱮ ᱫᱟᱠᱟ ᱡᱚᱢ ᱦᱩᱭᱩᱜᱼᱟ᱾ ᱱᱚᱜᱼᱚᱭ ᱱᱩᱠᱩ ᱦᱟᱹᱠᱩ ᱵᱷᱟᱹᱡᱤ, ᱠᱚᱢ ᱧᱚᱜ ᱜᱮ, ᱪᱷᱳᱴᱳ ᱦᱟᱹᱠᱩ ᱜᱤᱧ ᱦᱟᱛᱟᱣ ᱞᱮᱫᱮᱭᱟ᱾ ᱟᱨ ᱱᱚᱜᱼᱚᱭ ᱚᱱᱟ ᱤᱥᱤᱱᱚᱜ ᱠᱟᱱᱟ᱾ ᱟᱨ ᱠᱟᱹᱡ ᱟᱸᱡᱮ ᱟᱸᱡᱮ ᱞᱮᱠᱷᱟᱱ ᱜᱮ ᱦᱟᱹᱠᱩᱧ ᱮᱢ ᱠᱚᱣᱟ, ᱮᱸᱰᱮᱠᱷᱟᱱ ᱜᱮ ᱩᱛᱩ ᱫᱚ ᱤᱥᱤᱱᱚᱜ ᱛᱤᱧᱟ᱾ ᱟᱨ ᱱᱩᱭ ᱧᱮᱞᱮ ᱯᱮ, ᱯᱟᱸᱡᱟ ᱦᱤᱡᱩᱜ ᱠᱟᱱᱟ᱾ ᱟᱢ ᱫᱚ ᱯᱟᱸᱡᱟ ᱦᱤᱡᱩᱜ ᱠᱟᱱᱟᱢ? ᱮ ᱞᱟᱸᱫᱟ᱾ ᱮ ᱥᱚᱱᱟ, ᱮ ᱥᱚᱱᱟ, ᱠᱚᱭᱚᱜ ᱢᱮ ᱥᱚᱱᱟ ᱛᱮ᱾ ᱵᱟᱵᱟᱨᱮ, ᱯᱟᱸᱡᱟ ᱦᱮᱡ ᱮᱱᱟ, ᱯᱟᱸᱡᱟ ᱦᱮᱡ ᱮᱱᱟ᱾ ᱮᱠᱫᱚᱢ ᱦᱮᱡ ᱜᱚᱫ ᱮᱱᱟᱭ, ᱦᱮᱡ ᱜᱚᱫ ᱮᱱᱟᱭ᱾ ᱦᱟᱱᱟ ᱦᱟᱸᱰᱮ ᱛᱟᱦᱮᱸ ᱠᱟᱱᱟᱭ ᱯᱟᱨᱠᱚᱢ ᱴᱷᱮᱱ᱾ ᱟᱨ ᱱᱚᱜᱼᱚ ᱱᱚᱛᱮ ᱨᱮ ᱤᱧ ᱢᱟ ᱠᱟᱞᱞᱟ ᱡᱟᱝ ᱮ ᱨᱚᱦᱚᱲ ᱫᱟ, ᱢᱟᱱᱮ ᱠᱟᱞᱞᱟ ᱢᱟᱪᱟ ᱨᱮᱜᱮ ᱡᱟᱦᱟᱸ ᱠᱚ ᱯᱟᱹᱜᱤᱜ ᱠᱟᱱᱟ ᱟᱨᱠᱤ, ᱚᱱᱟ ᱠᱚ ᱵᱤᱞᱤᱜ ᱠᱟᱱᱟ᱾ ᱚᱱᱟ ᱵᱤᱞᱤ ᱠᱟᱞᱞᱟ ᱜᱮ ᱟᱹᱜᱩ ᱠᱟᱛᱮ ᱢᱟᱱᱮ ᱥᱟᱯᱷᱟᱭᱮᱫᱟ, ᱛᱟᱨᱯᱚᱨᱮ ᱨᱚᱦᱚᱲ ᱠᱟᱜ ᱠᱟᱱᱟᱭ᱾ ᱫᱟᱠᱟ ᱟᱹᱣᱨᱤ ᱤᱥᱤᱱᱚᱜ ᱛᱟᱹᱞᱤᱧᱟ, ᱳᱭ ᱡᱚᱱᱱᱚ ᱱᱚᱣᱟ ᱠᱚᱨᱮ ᱞᱤᱧ ᱟᱹᱪᱩᱨ ᱵᱟᱲᱟᱜ ᱠᱟᱱᱟ᱾ ᱟᱨ ᱢᱤᱫ ᱜᱷᱟᱹᱲᱤᱡ ᱯᱚᱨᱮ ᱠᱷᱟᱱ ᱜᱮ ᱤᱥᱤᱱᱚᱜ ᱛᱟᱹᱞᱤᱧᱟ ᱫᱟᱠᱟ᱾ ᱞᱤᱧ ᱛᱟᱲᱠᱩᱡ ᱞᱟᱹᱜᱤᱫ ᱤᱧ ᱧᱮᱞ ᱫᱟᱹᱧ ᱠᱟᱹᱴᱤᱡ ᱠᱮᱴᱮᱡ ᱧᱚᱜ ᱜᱮ ᱥᱟᱢᱟᱱᱟ, ᱳᱭ ᱡᱚᱱᱱᱚ ᱟᱨ ᱠᱟᱹᱴᱤᱡ ᱤᱧ ᱤᱥᱤᱱ ᱦᱚᱪᱚᱣᱟᱜ ᱠᱟᱱᱟ, ᱵᱟᱠᱷᱟᱱ ᱩᱱᱟᱹᱜ ᱥᱚᱠᱛᱚ ᱫᱟᱠᱟ ᱱᱟᱜ ᱠᱷᱟᱱ ᱚᱠᱚᱭ ᱦᱚᱸ ᱵᱟᱹᱞᱤᱧ ᱡᱚᱢ ᱫᱟᱲᱮᱭᱟᱜᱼᱟ᱾ ᱵᱟᱵᱟ ᱦᱚᱸ ᱵᱟᱭ ᱡᱚᱢ ᱫᱟᱲᱮᱭᱟᱜᱼᱟ, ᱤᱧ ᱦᱚᱸ ᱵᱟᱹᱧ ᱡᱚᱢ ᱫᱟᱲᱮᱭᱟᱜᱼᱟ᱾ ᱱᱚᱸᱰᱮᱧ ᱛᱟᱦᱮᱱ ᱛᱟᱦᱮᱸᱫ, ᱛᱚᱠᱷᱚᱱ ᱫᱚ ᱫᱚᱢᱮ ᱥᱚᱠᱛᱚ ᱫᱟᱠᱟ ᱞᱮ ᱡᱚᱢ ᱛᱟᱦᱮᱸᱫ, ᱛᱚ ᱱᱚᱸᱰᱮ ᱯᱟᱹᱨᱠᱟᱹ ᱯᱟᱹᱨᱠᱟᱹ ᱛᱮ ᱡᱚᱢ᱾ ᱫᱤᱭᱮ ᱦᱟᱸᱰᱮ ᱪᱟᱞᱟᱣ ᱠᱟᱛᱮ ᱡᱷᱚᱛᱚ ᱦᱟᱸᱰᱮ ᱫᱚ ᱠᱟᱹᱴᱤᱡ ᱞᱟᱹᱵᱤᱫ ᱧᱚᱜ ᱫᱟᱠᱟ ᱞᱮ ᱡᱚᱢᱟ, ᱢᱟᱱᱮ ᱡᱚᱢᱟᱠᱚ᱾ ᱫᱤᱭᱮ ᱤᱧ ᱚᱵᱵᱷᱟᱥ ᱢᱟ, ᱟᱫᱚ ᱚᱱᱟ ᱚᱵᱵᱷᱟᱥ ᱜᱮ ᱢᱮᱱᱟᱜ ᱛᱤᱧ ᱜᱮᱭᱟ᱾ ᱛᱚ ᱤᱧ ᱦᱚᱸ ᱠᱮᱴᱮᱡ ᱫᱟᱠᱟ ᱵᱟᱹᱧ ᱡᱚᱢ ᱫᱟᱲᱮᱭᱟᱜᱼᱟ᱾ ᱤᱧ ᱢᱟᱧ ᱢᱮᱛᱟ ᱞᱮ ᱛᱟᱦᱮᱸᱫ, ᱟᱹᱞᱤᱧ ᱞᱤᱧ ᱦᱮᱡ ᱞᱮᱱᱠᱷᱟᱱ ᱟᱞᱚᱢ ᱠᱮᱴᱮᱡ ᱫᱟᱠᱟᱭᱟ, ᱞᱟᱹᱵᱤᱫ ᱞᱟᱹᱵᱤᱫ ᱫᱟᱠᱟᱭ ᱢᱮ᱾ ᱟᱨ ᱮᱱᱟᱱ ᱠᱷᱚᱱ ᱢᱤᱫᱴᱮᱡ ᱥᱤᱢ ᱟᱹᱲᱤᱥ ᱜᱮ ᱪᱮᱪᱟᱜ ᱠᱟᱱᱟᱭ, ᱠᱷᱮᱠᱮ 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 ᱪᱮᱪᱟᱜ᱾ ᱮᱭ, ᱟᱢ ᱫᱚ ᱪᱤᱠᱟᱹᱜ ᱠᱟᱱᱟᱢ? ᱜᱳᱞ ᱠᱟᱫᱟᱭ ᱥᱩᱫᱷᱩ᱾ ᱟᱢ ᱫᱚ ᱛᱚᱞ ᱜᱮ ᱦᱚᱛᱮᱡ ᱛᱮᱢ ᱜᱳᱞ ᱫᱟ, ᱚᱠᱚᱭ ᱫᱚ ᱟᱲᱟᱜ ᱢᱮᱭᱟ? ᱵᱤᱥᱮᱢ ᱡᱚᱢᱟ, ᱜᱚᱡ ᱥᱟᱲᱚᱜ ᱟᱢ ᱛᱚ᱾ ᱫᱚᱢᱮ ᱵᱤᱥ ᱠᱚ ᱪᱟᱨᱟ ᱟᱠᱟᱫᱟ᱾ ᱟᱢ ᱫᱚ ᱛᱚᱞ ᱨᱮᱜᱮ ᱛᱟᱦᱮᱱ ᱢᱮ᱾ ᱪᱟᱣᱞᱮᱢ ᱡᱚᱢᱟ, ᱟᱹᱜᱩ ᱦᱚᱴᱚ ᱟᱢᱟᱹᱧ ᱛᱟᱦᱚᱞᱮ᱾ ᱪᱚ ᱠᱟᱹᱴᱤᱡ ᱪᱟᱣᱞᱮ ᱞᱟᱝ ᱟᱹᱜᱩᱣᱟᱭ ᱜᱮ ᱥᱮ᱾ ᱦᱮᱸ, ᱱᱮ᱾ ᱛᱟᱦᱮᱸ ᱦᱚᱪᱚᱭ ᱢᱮ ᱱᱚᱰᱮ ᱜᱮ᱾ ᱟᱨ ᱛᱮᱦᱮᱧ ᱨᱤᱢᱤᱞ ᱨᱤᱢᱤᱞ ᱵᱩᱡᱷᱟᱹᱜ ᱠᱟᱱ ᱫᱚ᱾ ᱫᱟᱜᱟᱭ ᱥᱮ ᱪᱤᱠᱟᱹᱭᱟᱭ? ᱪᱮᱫ? ᱚ, ᱚᱱᱟ ᱦᱚᱛᱮᱡ ᱛᱮ ᱚᱸᱰᱮᱢ ᱜᱩᱨᱤᱡ ᱟᱠᱟᱫᱟ? ᱤᱧ ᱫᱚ ᱚᱠᱚᱭ ᱜᱩᱨᱤᱡ ᱠᱮᱫᱟ ᱵᱷᱟᱞᱟ ᱱᱚᱰᱮ ᱫᱚ? ᱫᱟᱠᱟ ᱡᱚᱢᱤᱧ ᱫᱩᱲᱩᱵ ᱟᱠᱟᱱᱟ ᱟᱨ ᱵᱟᱵᱟ ᱫᱚᱭ ᱡᱟᱹᱯᱤᱫ ᱠᱮᱫᱟ᱾ ᱵᱟᱭ ᱡᱟᱹᱯᱤᱫ ᱠᱮᱫᱟ, ᱫᱤᱭᱮ ᱫᱟᱠᱟ ᱦᱚᱸᱧ ᱟᱬᱜᱚ ᱠᱮᱫᱟ ᱚᱱᱠᱟ ᱠᱟᱛᱮ ᱜᱮ, ᱢᱟᱱᱮ ᱡᱟᱹᱯᱤᱫ ᱥᱟᱱᱟᱭᱮ ᱠᱟᱱ ᱛᱟᱦᱮᱸᱫ ᱟᱹᱰᱤ ᱠᱷᱚᱱ ᱜᱮ, ᱜᱳᱞ ᱵᱟᱲᱟᱭᱮᱫ ᱛᱟᱦᱮᱸᱫ, ᱫᱤᱭᱮ ᱢᱚᱱᱮᱭᱮᱫ ᱛᱟᱦᱮᱸᱫ ᱡᱮ ᱫᱟᱠᱟ ᱞᱟᱦᱟᱧ ᱟᱬᱜᱚ ᱠᱟᱜ ᱜᱮ, ᱛᱟᱨᱯᱚᱨᱮ ᱮᱠᱟᱞ ᱛᱮ ᱡᱟᱹᱯᱤᱫ ᱦᱩᱭᱩᱜᱼᱟ, ᱵᱟᱠᱷᱟᱱ ᱫᱟᱠᱟ ᱤᱥᱤᱱ ᱡᱤᱨᱟᱹᱣ ᱪᱟᱵᱟᱜᱼᱟ᱾ ᱟᱨ ᱱᱚᱜᱼᱚᱭ ᱫᱟᱠᱟᱧ ᱞᱟᱹᱣ ᱠᱟᱣᱱᱤᱡᱼᱟ, ᱫᱟᱠᱟᱧ ᱡᱚᱢ ᱞᱮᱜᱮ᱾ ᱫᱟᱠᱟ ᱟᱨ ᱩᱛᱩ, ᱠᱚᱯᱤ ᱟᱨ ᱦᱟᱹᱠᱩᱧ ᱩᱛᱩ ᱟᱠᱟᱫ ᱠᱚᱣᱟ᱾